ᱢᱟᱭᱟ ᱡᱟᱹᱯᱤᱫ ᱠᱟᱭᱟ᱾ ᱵᱮᱨᱮᱜ ᱜᱮᱭᱟ ᱞᱟᱝ᱾ ᱫᱩ ᱟᱢ ᱵᱮᱨᱮᱜ ᱜᱮᱢ ᱫᱩ᱾ ᱟᱢ ᱪᱟᱞᱟᱜ ᱢᱮᱥᱮ᱾ ᱟᱭᱳ ᱜᱚ, ᱜᱚᱡ ᱠᱮᱫᱤᱭᱟᱹᱱᱟ᱾ ᱛᱟᱯᱟ ᱢᱮᱭᱟ ᱞᱟᱝ ᱵᱚᱱ, ᱨᱟᱝ ᱞᱟᱝ ᱛᱩᱫ ᱦᱚᱪᱚᱭ ᱛᱟᱢᱟ ᱢᱚᱪᱟ ᱠᱷᱚᱡ᱾ ᱩᱱ ᱦᱤᱞᱳᱜ ᱮᱢ ᱞᱟᱹᱭ ᱞᱮᱫ, ᱟᱨ ᱜᱩᱞᱮᱨ ᱟᱹᱜᱩᱭ ᱵᱮᱱ, ᱤᱧ ᱢᱟ ᱠᱩᱰᱤ ᱟᱹᱜᱩ ᱟᱠᱟᱫ, ᱜᱩᱰᱩ ᱡᱚᱡᱚᱢ ᱥᱟᱱᱟᱭᱮᱫᱤᱧ ᱛᱟᱦᱮᱸᱫ᱾ ᱪᱟᱞᱟᱜ ᱢᱮ ᱟᱢᱟᱜ ᱡᱟᱭᱜᱟ ᱨᱮ᱾ ᱟᱢ ᱩᱱᱤ ᱫᱟᱞ ᱠᱮᱫ ᱢᱮᱭᱟ ᱟᱨᱮᱢ ᱫᱟᱹᱲ ᱠᱮᱫᱟ᱾ ᱞᱟᱹᱭᱟᱹᱧ ᱠᱟᱱ ᱛᱟᱦᱮᱱᱟ, ᱱᱚᱝᱠᱟ ᱜᱩᱰᱩ ᱠᱚ ᱫᱟᱞ ᱠᱚ ᱛᱚᱛᱠᱟ ᱨᱮ᱾ ᱟᱪᱪᱷᱟ, ᱢᱟᱪᱮᱫ ᱜᱚᱝᱠᱮ, ᱫᱮᱞᱟ ᱦᱤᱡᱩᱜ ᱢᱮ ᱟᱨ ᱥᱮᱸᱫᱽᱨᱟ ᱵᱚᱱ ᱪᱟᱞᱟᱜ᱾ ᱠᱩᱰᱤ ᱟᱨ ᱜᱩᱞᱮᱨ ᱵᱮᱱ ᱟᱹᱜᱩ ᱠᱟᱫᱟ? ᱛᱟᱭᱱᱚᱢᱟᱜ ᱵᱷᱤᱰᱤᱭᱳ ᱨᱮ ᱤᱧᱤᱧ ᱞᱟᱹᱭᱟᱫ ᱛᱟᱦᱮᱱ ᱵᱮᱱ, ᱟᱜ ᱟᱨ ᱜᱩᱞᱮᱨ, ᱚᱱᱟ ᱫᱚ ᱜᱚᱥᱟ ᱛᱤᱧ ᱨᱚᱲ ᱞᱮᱫᱟ᱾ ᱟᱹᱞᱤᱧ ᱦᱚᱸᱛᱚ ᱜᱚᱥᱟ ᱛᱮᱜᱮᱞᱤᱧ ᱟᱹᱜᱩ ᱠᱟᱫᱟ᱾ ᱤᱧ ᱫᱚ ᱜᱩᱰᱩᱣᱟᱜ ᱞᱟᱡ ᱫᱩᱦᱟᱹᱣ ᱠᱟᱛᱮᱧ ᱞᱟᱜ ᱛᱟᱭᱟ ᱟᱨᱤᱧ ᱡᱚᱢ ᱛᱟᱭᱟ᱾ ᱤᱧ ᱫᱚ ᱮᱸᱰᱮᱠᱷᱟᱱ ᱪᱮᱬᱮᱭᱟᱜ ᱦᱟᱲᱦᱟᱫ ᱥᱤᱥᱤ ᱚᱨ ᱪᱷᱚᱰᱟᱣ ᱠᱟᱛᱮ ᱛᱤᱠᱤ ᱠᱟᱛᱮ ᱡᱚᱢ ᱛᱟᱭᱟ᱾ ᱟᱢ ᱜᱟᱞᱟᱛ ᱟᱞᱚᱢ ᱥᱚᱪᱟ, ᱞᱟᱡ ᱨᱮᱱ ᱯᱟᱴᱣᱟ ᱦᱟᱸᱜ ᱠᱚ ᱜᱚᱡᱚᱜ ᱛᱤᱧᱟ᱾ ᱟᱹᱰᱤ ᱵᱮᱥ ᱟᱵᱮᱱ ᱵᱟᱠᱷᱱᱟᱜ ᱠᱟᱱᱟ᱾ ᱤᱧ ᱴᱷᱮᱱ ᱯᱟᱲᱦᱟᱣ ᱠᱟᱛᱮ ᱫᱚ ᱛᱤᱥ ᱨᱮᱦᱚᱸ ᱟᱵᱮᱱᱟᱜ ᱟᱛᱳ ᱫᱚ ᱵᱟᱵᱮᱱ ᱥᱟᱢᱵᱲᱟᱣᱟ᱾ ᱵᱷᱟᱜ᱾ ᱮ ᱢᱟᱪᱮᱫ ᱜᱚᱝᱠᱮ, ᱦᱤᱡᱩᱜ ᱢᱮ, ᱫᱮᱞᱟ, ᱫᱮᱞᱟ, ᱫᱮᱞᱟ ᱵᱚᱱ ᱪᱟᱞᱟᱜᱼᱟ᱾ ᱮ ᱜᱚᱝᱠᱮ, ᱢᱟᱪᱮᱫ ᱜᱚᱝᱠᱮ, ᱫᱮᱞᱟ ᱜᱚᱝᱠᱮ, ᱫᱮᱞᱟ ᱵᱚᱱ ᱪᱟᱞᱟᱜᱼᱟ, ᱫᱮᱞᱟ ᱵᱚᱱ ᱪᱟᱞᱟᱜᱼᱟ᱾ ᱞᱟᱹᱭ ᱵᱮᱱ, ᱤᱧ ᱴᱷᱮᱱ ᱯᱟᱲᱦᱟᱣ ᱠᱟᱛᱮ ᱟᱛᱳ ᱵᱮᱱ ᱥᱟᱢᱵᱲᱟᱣᱟ ᱥᱮ ᱵᱟᱝ ᱭᱟ? ᱮ ᱢᱟᱪᱮᱫ ᱜᱚᱝᱠᱮ, ᱤᱧ ᱫᱩᱧ ᱢᱮᱱᱮᱫ ᱜᱮᱭᱟ, ᱱᱩᱭ ᱥᱟᱞᱟ ᱵᱟᱭ ᱢᱮᱱᱫᱟ᱾ ᱪᱮᱫ ᱟᱢ ᱜᱮ ᱵᱟᱢ ᱢᱮᱱᱫᱟ ᱭᱟ ᱟᱛᱳ ᱥᱟᱢᱵᱲᱟᱣ? ᱛᱷᱟᱯᱟ ᱢᱮᱭᱟ ᱞᱟᱝ, ᱨᱟᱝ ᱞᱟᱝ ᱛᱩᱫ ᱦᱚᱪᱚᱭ ᱛᱟᱢᱟ ᱛᱚᱛᱷᱱᱟ ᱠᱷᱚᱡ᱾ ᱤᱧ ᱫᱚ ᱟᱛᱳ ᱥᱟᱢᱵᱲᱟᱣ ᱫᱩᱧ ᱢᱮᱱᱮᱫ ᱜᱮᱭᱟ, ᱢᱮᱱᱠᱷᱟᱱ ᱤᱧᱟᱹᱜ ᱡᱤᱣᱤ ᱜᱮ ᱵᱟᱭ ᱢᱮᱱᱟ᱾ ᱵᱟᱨ ᱯᱮ ᱢᱟᱹᱦᱱᱟᱹ ᱠᱷᱚᱱ ᱟᱵᱮᱱᱟᱜ ᱢᱟᱱᱛᱷᱞᱤ ᱯᱷᱤ ᱵᱟᱹᱠᱤ ᱜᱮ ᱦᱮᱱᱟᱜ ᱛᱟᱵᱮᱱᱟ, ᱛᱤᱥ ᱵᱮᱱ ᱮᱢᱚᱜᱼᱟ? ᱟᱹᱜᱩᱭ ᱵᱮᱱ ᱜᱟᱯᱟ᱾ ᱟᱨ ᱛᱤᱦᱤᱧ ᱫᱚ ᱪᱟᱞᱟᱜ ᱵᱮᱱ ᱠᱚᱯᱤ ᱠᱤᱛᱟᱹ ᱜᱟᱯᱟ ᱟᱹᱜᱩᱭ ᱵᱮᱱ᱾ ᱴᱷᱤᱠ ᱜᱮ, ᱪᱟᱞᱟᱜ ᱠᱟᱱᱟᱞᱤᱧ ᱱᱤᱛᱚᱜ ᱫᱚ ᱮᱸᱰᱮᱠᱷᱟᱱ᱾ ᱠᱩᱰᱤ ᱛᱚ ᱤᱫᱤ ᱛᱚᱨᱟᱭ ᱵᱮ᱾ ᱵᱟᱝ, ᱵᱟᱝ, ᱵᱟᱹᱞᱤᱧ ᱤᱫᱤᱭᱮᱫᱟ᱾ ᱦᱮᱸ ᱢᱟ, ᱟᱞᱚᱵᱮᱱ ᱤᱫᱤᱭᱟ, ᱤᱧ ᱵᱟᱹᱦᱩ ᱦᱟᱸᱜ ᱡᱚᱱᱰᱨᱟᱭ ᱯᱳᱭᱟ᱾